ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ 4 ᱛᱟᱹᱨᱤᱠᱷ ᱠᱟᱱᱟ, ᱡᱟᱦᱟᱸ ᱠᱤ ᱫᱩᱢᱦᱟᱹ ᱨᱮ ᱥᱤᱨᱯᱷᱟᱹ ᱥᱳᱲᱮ ᱡᱚᱢ ᱦᱩᱭᱩᱜ ᱠᱟᱱᱟ᱾ ᱟᱫᱚ ᱵᱟᱵᱚᱱ ᱥᱚᱢᱚᱭ ᱫᱟᱲᱮᱭᱟᱜ ᱠᱟᱱᱟ, ᱵᱟᱵᱚᱱ ᱥᱮᱴᱮᱨ ᱫᱟᱲᱮᱭᱟᱜ ᱠᱟᱱᱟ᱾ ᱧᱮᱞᱮᱫᱼᱟ ᱵᱚᱱ ᱜᱟᱯᱟ ᱜᱮ ᱱᱟᱦᱟᱜ ᱵᱚᱱ ᱥᱚᱢᱚᱭᱚᱜ ᱠᱷᱟᱱ᱾ ᱞᱟᱹᱭ ᱧᱚᱜ ᱵᱤᱱ, ᱡᱤᱞ ᱡᱚᱢ ᱵᱟᱵᱚᱱ ᱥᱚᱢᱚᱭ ᱞᱮᱱᱟ᱾ ᱯᱮᱲᱟ ᱫᱚ ᱵᱟᱝᱜᱮ, ᱱᱚᱝᱠᱟ ᱜᱮ᱾ ᱟᱨ ᱵᱟᱵᱚᱱ ᱪᱟᱞᱟᱣ ᱫᱟᱲᱮᱭᱟᱫᱟ ᱛᱮᱦᱮᱧ ᱢᱟ ᱱᱟᱦᱟᱜ, ᱜᱟᱯᱟ ᱜᱮ ᱪᱟᱞᱟᱣ ᱦᱩᱭᱩᱜᱼᱟ᱾ ᱪᱮᱫ ᱮᱢ ᱢᱮᱱᱮᱫᱼᱟ ᱟᱢ? ᱡᱤᱞ ᱡᱚᱢ ᱮᱢ ᱪᱟᱞᱟᱜᱼᱟ ᱪᱮ ᱵᱟᱝᱟ? ᱚᱠᱟᱨᱮ? ᱵᱟᱢ ᱵᱟᱲᱟᱭᱟ? ᱛᱚ ᱫᱚ ᱵᱟᱞᱮ ᱤᱫᱤ ᱢᱮᱭᱟ ᱟᱢ ᱫᱚ᱾ ᱪᱮᱫ ᱞᱮᱠᱟ ᱧᱮᱞᱚᱜ ᱠᱟᱱᱟ ᱵᱷᱩᱛ ᱠᱷᱚᱱ? ᱟᱨ ᱟᱵᱚ ᱫᱚ ᱱᱟᱦᱟᱜ ᱵᱚᱦᱚᱲᱫᱟ ᱥᱮᱫ ᱵᱚᱱ ᱪᱟᱞᱟᱜ ᱠᱟᱱᱟ ᱠᱤᱪᱷᱤ ᱠᱟᱹᱢᱤ ᱨᱮ᱾ ᱟᱨ ᱟᱢ ᱚᱠᱟᱛᱮᱢ ᱪᱟᱞᱟᱜ ᱠᱟᱱᱟ, ᱞᱟᱹᱭ ᱧᱚᱜ ᱢᱮ᱾ ᱵᱟᱹᱫᱽ ᱥᱮᱫ ᱪᱟᱞᱟᱜ ᱢᱮ᱾ ᱪᱮᱫ ᱠᱷᱟᱹᱛᱤᱨ? ᱥᱟᱦᱟᱱ ᱟᱹᱜᱩ᱾ ᱵᱟᱹᱦᱩ ᱫᱚ ᱥᱟᱦᱟᱱ ᱟᱹᱜᱩ ᱪᱟᱞᱟᱜᱼᱟ ᱵᱟᱹᱫᱽ ᱥᱮᱫ᱾ ᱦᱚᱞᱟᱱᱟᱜ ᱯᱟᱞᱮ ᱵᱟᱭ ᱟᱹᱜᱩ ᱪᱟᱵᱟ ᱟᱠᱟᱱᱟ? ᱵᱟᱭ ᱟᱹᱜᱩ ᱪᱟᱵᱟ ᱟᱠᱟᱱᱟ᱾ ᱚ ᱦᱚᱸ᱾ ᱛᱚᱵᱮ ᱫᱚ ᱴᱷᱤᱠ ᱜᱮᱭᱟ, ᱟᱹᱵᱤᱱ ᱵᱟᱹᱫᱽ ᱥᱮᱫ ᱪᱟᱞᱟᱜ ᱵᱤᱱ, ᱤᱧ ᱵᱚᱦᱚᱲᱫᱟ ᱥᱮᱱ ᱤᱧ ᱪᱟᱞᱟᱣ ᱦᱤᱡᱩᱜᱼᱟ, ᱪᱮ? ᱟᱢ ᱫᱚ ᱵᱟᱝ ᱜᱮ ᱛᱮᱦᱮᱧ ᱫᱚ, ᱟᱢ ᱫᱚ ᱜᱟᱯᱟ᱾ ᱟᱨ ᱵᱚᱦᱚᱲᱫᱟ ᱫᱚ ᱱᱟᱦᱟᱜ ᱱᱚᱣᱟ ᱠᱷᱟᱹᱛᱤᱨ ᱪᱟᱞᱟᱣ ᱦᱩᱭᱩᱜ ᱠᱟᱱᱟ, ᱢᱚᱵᱤᱞ ᱟᱹᱜᱩ ᱦᱩᱭᱩᱜ ᱞᱟᱹᱜᱤᱫ᱾ ᱠᱚᱢ ᱥᱚᱢ ᱫᱷᱟᱨᱟ ᱠᱟᱹᱢᱤ ᱨᱮ ᱵᱚᱱ ᱞᱟᱜᱟᱣ ᱧᱚᱜᱮᱜᱼᱟ, ᱟᱫᱚ ᱚᱱᱟ ᱠᱷᱟᱹᱛᱤᱨ ᱜᱮ ᱱᱟᱦᱟᱜ ᱢᱚᱵᱤᱞ ᱟᱹᱜᱩ ᱧᱚᱜ ᱦᱩᱭᱩᱜ ᱠᱟᱱᱟ᱾ ᱴᱟᱹᱝᱠᱤ ᱥᱮᱫ ᱵᱚᱱ ᱦᱮᱡ ᱟᱠᱟᱱᱟ, ᱪᱮᱱ ᱞᱟᱥᱮᱨ᱾ ᱪᱮᱱ ᱫᱮᱠᱷᱟᱣ ᱧᱚᱜ ᱢᱮ ᱠᱟᱹᱡ᱾ ᱚᱱᱟ ᱫᱟᱨᱮ ᱜᱮᱫ ᱢᱮᱥᱤᱱ ᱨᱮᱱᱟᱝ ᱚᱱᱟ ᱪᱮᱱ ᱛᱮᱫ, ᱚᱱᱟ ᱞᱟᱥᱮᱨ᱾ ᱟᱨ ᱱᱚᱰᱮ ᱪᱟᱹᱞᱩ ᱟᱠᱟᱱᱟ, ᱢᱤᱥᱛᱨᱤ ᱵᱮᱱᱟᱣ ᱪᱷᱩᱴᱟᱹᱣ ᱟᱠᱟᱱᱟ᱾ ᱚᱱᱟ ᱵᱷᱤᱲ ᱨᱮᱜᱮ ᱱᱟᱜ ᱵᱚᱱ ᱦᱮᱡ ᱧᱟᱢ ᱟᱠᱟᱫᱮᱭᱟ᱾ ᱟᱨ ᱱᱚᱣᱟ ᱫᱚ ᱱᱟᱜ ᱠᱟᱹᱝᱠᱤ, ᱞᱟᱛᱟᱨ ᱠᱟᱹᱝᱠᱤ, ᱞᱟᱛᱟᱨ ᱠᱟᱹᱝᱠᱤ, ᱞᱟᱛᱟᱨ ᱠᱟᱹᱝᱠᱤ ᱨᱮ ᱢᱤᱥᱛᱨᱤ ᱫᱚ ᱢᱮᱱᱟᱭᱟ᱾ ᱱᱚᱜᱼᱚᱭ ᱛᱚᱨᱟ᱾ ᱱᱚᱣᱟ ᱪᱮᱫ ᱨᱮᱱᱟᱜ ᱠᱟᱱᱟ? ᱟᱭᱠᱟᱱ ᱨᱮᱱᱟᱜ ᱠᱟᱱᱟ ᱯᱟᱞᱮ ᱫᱟᱜ᱾ ᱪᱮᱫ ᱠᱳᱢᱯᱟᱱᱤ ᱨᱮ ᱠᱟᱱ ᱪᱚᱝ? ᱚᱭᱮᱞ ᱥᱤᱞ ᱠᱚᱴᱟᱣ ᱠᱟᱱᱟ᱾ ᱟᱵᱚ ᱫᱚ ᱞᱟᱥᱮᱨ ᱦᱚᱪᱚᱭᱟᱵᱚᱱ ᱪᱮᱱ᱾ ᱫᱮᱠᱷᱟ ᱧᱚᱜ ᱥᱮ ᱱᱟᱥᱮᱱᱟᱜ᱾ ᱱᱩᱠᱩ ᱠᱚ ᱞᱟᱥᱮᱨᱚᱜᱼᱟ᱾ ᱱᱩᱠᱩ᱾ ᱱᱚᱜᱼᱚᱭ, ᱱᱚᱜᱼᱚᱭ᱾ ᱱᱩᱠᱩ ᱞᱟᱥᱮᱨ ᱦᱩᱭᱩᱜᱼᱟ᱾ ᱟᱨ ᱦᱩᱭ ᱤᱫᱤ ᱜᱚᱫᱚᱜ ᱠᱟᱱᱟ ᱛᱟᱦᱮᱸᱫ ᱫᱚ, ᱤᱱᱟᱹᱜ ᱛᱮᱜᱮ ᱞᱟᱭᱤᱱ ᱪᱟᱞᱟᱣᱮᱱᱟ, ᱮᱱᱠᱷᱟᱱ ᱫᱚ ᱟᱫᱷᱟ ᱨᱮᱜᱮ ᱛᱟᱦᱮᱸᱭᱮᱱᱟ᱾ ᱟᱨ ᱤᱱᱟᱹᱜ ᱛᱮ ᱟᱵᱚ ᱵᱚᱦᱚᱲᱫᱟ ᱥᱮᱫ ᱵᱚᱱ ᱨᱟᱱᱤᱝ ᱟᱹᱜᱩ ᱧᱚᱜ ᱞᱮᱜᱮ᱾ ᱵᱚᱦᱚᱲᱫᱟ ᱥᱮᱫ ᱠᱷᱚᱱ ᱦᱚᱸᱵᱚᱱ ᱨᱩᱣᱟᱹᱲ ᱦᱮᱡ ᱮᱱᱟ, ᱚᱱᱮ ᱥᱟᱢᱟᱱ ᱠᱚᱵᱚᱱ ᱟᱹᱜᱩ ᱠᱮᱜᱼᱟ, ᱢᱳᱵᱤᱞ ᱠᱚ ᱟᱨ ᱪᱮᱱ ᱠᱚᱵᱚᱱ ᱞᱟᱥᱮᱨ ᱧᱚᱜ ᱦᱚᱪᱚ ᱠᱮᱜᱼᱟ᱾ ᱵᱤᱴᱤ ᱫᱚ ᱱᱚᱛᱮ ᱨᱮ ᱚᱞᱚᱜ ᱠᱟᱱᱟᱭ᱾ ᱪᱮᱫ ᱞᱮᱠᱟ? ᱚᱞ ᱛᱤᱱᱟᱹᱜ ᱡᱷᱟᱹᱞ ᱦᱩᱭᱱᱟ? ᱪᱮᱫ ᱮᱢ ᱚᱞᱮᱜᱼᱟ? ᱚ ᱟ? ᱡᱚᱢ ᱧᱚᱜᱟᱢ? ᱪᱮᱫ ᱤᱧ ᱟᱹᱜᱩ ᱟᱠᱟᱫ ᱢᱮ? ᱧᱮᱞ ᱢᱮ ᱥᱮ᱾ ᱪᱮᱫ ᱠᱟᱱᱟ? ᱪᱮᱫ ᱠᱟᱱᱟ? ᱞᱟᱹᱭ ᱢᱮ, ᱪᱮᱫ ᱠᱟᱱᱟ? ᱵᱟᱹᱧ ᱵᱟᱰᱟᱭᱟ᱾ ᱨᱳᱞ ᱠᱟᱱᱟ, ᱮᱜᱽ ᱨᱳᱞ᱾ ᱟᱨ ᱱᱚᱣᱟ ᱫᱚ? ᱤᱧ ᱪᱟᱣᱢᱤᱱ᱾ ᱪᱟᱣᱢᱤᱱ? ᱦᱟᱹᱴᱤᱧ ᱦᱟᱹᱴᱤᱧ᱾ ᱵᱟᱢ ᱡᱚᱢ ᱫᱟᱲᱮᱭᱟᱜᱼᱟ ᱩᱱᱟᱹᱜ ᱰᱷᱮᱨ ᱫᱚ᱾ ᱡᱚᱢ ᱫᱟᱲᱮᱭᱟᱜᱼᱟ᱾ ᱟᱭᱳ ᱛᱟᱹᱠᱤᱱ ᱪᱮᱫ ᱠᱤᱱ ᱪᱤᱠᱟᱹᱭᱟ? ᱟᱭᱳ ᱛᱟᱹᱠᱤᱱ᱾ ᱦᱳᱭ᱾ ᱦᱩᱲᱩ ᱦᱮᱲᱦᱮᱫ ᱪᱟᱹᱞᱩ ᱟᱠᱟᱱᱟ, ᱵᱟᱭ ᱠᱚᱢᱯᱞᱤᱴ ᱟᱠᱟᱱ ᱜᱮᱭᱟ᱾ ᱪᱮ ᱠᱚᱢᱯᱞᱤᱴ ᱟᱹᱣᱨᱤᱜᱼᱟ, ᱱᱚᱜᱼᱚ ᱱᱟ ᱢᱩᱪᱟᱹᱫ ᱠᱟᱱᱟ᱾ ᱢᱩᱪᱟᱹᱫ᱾ ᱚᱠᱟᱨᱮ ᱪᱷᱟᱫᱽ ᱪᱮᱛᱟᱱ? ᱪᱷᱟᱫᱽ ᱪᱮᱛᱟᱱ᱾ ᱟᱨ ᱱᱟᱛᱮ ᱨᱮ ᱪᱟᱹᱞᱩ ᱟᱠᱟᱱᱟ᱾ ᱦᱟᱹᱴᱤᱧ ᱧᱚᱜᱟᱜ ᱫᱟᱢ ᱪᱮ? ᱦᱮᱸ᱾ ᱟᱭᱳ ᱫᱚ ᱵᱟᱭ ᱡᱚᱢᱟ ᱱᱚᱣᱟ ᱫᱚ, ᱮᱜᱽ ᱨᱳᱞ ᱫᱚ᱾ ᱢᱮᱱᱮᱫᱼᱟᱭ ᱞᱮᱸᱰᱮᱫ ᱞᱮᱠᱟ ᱠᱚ ᱧᱮᱞᱚᱜ ᱠᱟᱱᱟ, ᱚᱱᱟ ᱠᱷᱟᱹᱛᱤᱨ ᱟᱭᱳ ᱫᱚ ᱵᱟᱭ ᱡᱚᱢᱮᱫᱼᱟ᱾ ᱵᱟᱵᱚᱱ ᱦᱟᱹᱴᱤᱧ ᱟᱭ ᱠᱟᱱᱟ ᱦᱟᱹᱴᱤᱧ ᱦᱚᱸ᱾ ᱪᱮᱫ ᱮᱢ ᱢᱮᱱᱮᱫᱼᱟ? ᱦᱚᱭ ᱦᱚᱸ ᱵᱟᱭ ᱦᱚᱭ ᱵᱟᱲᱟᱭᱮᱫᱼᱟ, ᱯᱩᱨᱟᱹ ᱛᱷᱤᱨ ᱛᱷᱟᱨ᱾ ᱮᱱ ᱨᱮᱦᱚᱸ ᱚᱲᱟᱜ ᱨᱮᱫᱚ ᱴᱷᱤᱠ ᱫᱷᱟᱨᱟ ᱵᱩᱡᱷᱟᱹᱜ ᱠᱟᱱᱟ᱾ ᱱᱚᱣᱟ ᱥᱤᱲᱤ ᱞᱟᱛᱟᱨ ᱨᱮ, ᱱᱚᱰᱮ᱾ ᱱᱚᱰᱮ ᱜᱮ ᱡᱟᱹᱥᱛᱤ ᱞᱚᱞᱚ᱾ ᱱᱚᱰᱮ ᱴᱷᱤᱠ ᱫᱷᱟᱨᱟ ᱵᱩᱡᱷᱟᱹᱜ ᱠᱟᱱᱟ᱾ ᱟᱨ ᱨᱩᱢ ᱠᱚᱨᱮ ᱫᱚ ᱯᱩᱨᱟᱹ ᱞᱚᱞᱚ ᱠᱟᱱᱟ, ᱟᱨ ᱱᱚᱛᱮ ᱠᱷᱚᱱ ᱜᱮ ᱥᱤᱛᱩᱝ ᱵᱟᱡᱟᱜ ᱠᱟᱱᱟ, ᱛᱚ ᱚᱱᱟ ᱤᱫᱤ ᱛᱮ ᱱᱚᱰᱮ ᱞᱚᱞᱚ ᱫᱷᱟᱨᱟ ᱜᱮ ᱛᱟᱦᱮᱱᱟ᱾ ᱟᱨ ᱱᱚᱜᱼᱚ ᱱᱩᱭ ᱢᱮᱱᱟᱭ ᱮᱥᱤ ᱛᱟᱵᱚᱱ, ᱠᱚᱢ ᱫᱟᱢ ᱮᱥᱤ᱾ ᱱᱚᱰᱮ ᱜᱮ᱾ ᱟᱨ ᱦᱟᱱᱛᱮ ᱵᱟᱨᱚᱱᱰᱟ ᱠᱚᱫᱚ ᱯᱩᱨᱟᱹ ᱞᱚᱞᱚ᱾ ᱟᱨ ᱚᱱᱛᱮ ᱨᱮᱦᱚᱸ ᱞᱚᱞᱚ ᱵᱩᱡᱷᱟᱹᱜ ᱠᱟᱱᱟ, ᱠᱷᱟᱹᱞᱤ ᱮᱸᱰᱮ ᱜᱮ ᱱᱟᱜ ᱵᱮᱥ ᱫᱷᱟᱨᱟ ᱵᱩᱡᱷᱟᱹᱜ ᱠᱟᱱᱟ᱾ ᱛᱚ ᱱᱚᱣᱟ ᱠᱷᱟᱹᱛᱤᱨ ᱱᱟᱦᱟᱜ ᱯᱟᱠᱲᱟ ᱫᱩᱢᱦᱟᱹ ᱫᱚ ᱵᱟᱵᱚᱱ ᱥᱮᱴᱮᱨ ᱫᱟᱲᱮᱭᱟᱫᱟ᱾ ᱚᱲᱟᱜ ᱨᱮ ᱠᱤᱪᱷᱩ ᱜᱟᱱ ᱠᱟᱹᱢᱤ ᱛᱟᱦᱮᱸ ᱞᱮᱱᱟ, ᱛᱟᱨᱯᱚᱨᱮ ᱟᱵᱚ ᱦᱚᱸ ᱠᱟᱹᱢᱤ ᱥᱮᱫ ᱵᱚᱱ ᱪᱟᱞᱟᱣ ᱞᱮᱱᱟ᱾ ᱦᱤᱡᱩᱜ ᱛᱮᱜᱮ ᱟᱹᱰᱤ ᱵᱚᱱ ᱞᱮᱴ ᱤᱫᱤ ᱜᱚᱫ ᱮᱱᱟ᱾ ᱚᱱᱟ ᱤᱫᱤ ᱛᱮᱜᱮ ᱱᱟᱦᱟᱜ ᱵᱟᱵᱚᱱ ᱪᱟᱞᱟᱣ ᱞᱮᱱᱟ᱾ ᱟᱫᱚ ᱛᱮᱦᱮᱧ ᱢᱟ ᱱᱟᱦᱟᱜ ᱵᱟᱵᱚᱱ ᱥᱮᱴᱮᱨ ᱫᱟᱲᱮᱭᱟᱫᱟ ᱜᱮ ᱥᱤᱨᱯᱟᱹ ᱥᱳᱲᱮ ᱡᱚᱢ ᱨᱮᱢᱟ᱾ ᱟᱫᱚ ᱜᱟᱯᱟ ᱨᱮᱦᱚᱸ ᱱᱟᱦᱟᱜ ᱫᱟᱬᱟ ᱵᱟᱲᱟ ᱞᱮᱠᱟ ᱵᱚᱱ ᱪᱟᱞᱟᱜᱼᱟ ᱟᱨ ᱧᱮᱞ ᱦᱚᱪᱚ ᱵᱚᱱᱟᱹᱧ ᱢᱮᱱᱛᱮ ᱵᱷᱟᱹᱵᱤ ᱟᱠᱟᱫᱟᱹᱧ᱾ ᱛᱚᱵᱮ ᱛᱮᱦᱮᱧ ᱢᱟ ᱱᱟᱦᱟᱜ ᱵᱟᱵᱚᱱ ᱪᱟᱞᱟᱣ ᱫᱟᱲᱮᱭᱟᱫᱟ, ᱜᱟᱯᱟ ᱜᱮ ᱱᱟᱦᱟᱜ ᱵᱚᱱ ᱧᱮᱞᱮᱜᱼᱟ, ᱴᱟᱭᱤᱢ ᱠᱚᱵᱚᱱ ᱧᱟᱢ ᱠᱷᱟᱱ ᱜᱟᱯᱟ ᱫᱚᱵᱚᱱ ᱪᱟᱞᱟᱜᱼᱟ ᱟᱨ ᱫᱟᱬᱟ ᱟᱹᱜᱩ ᱧᱚᱜᱟᱵᱚᱱ᱾ ᱟᱨ ᱚᱱᱠᱟ ᱫᱚ ᱱᱟᱦᱟᱜ ᱛᱮᱦᱮᱧᱟᱜ ᱱᱟᱭᱤᱴ ᱨᱮᱜᱮ ᱵᱟᱝ ᱫᱚ ᱞᱟᱜᱽᱬᱮ ᱮᱱᱮᱡ ᱨᱩ ᱦᱮᱯᱨᱟᱣ ᱫᱚ ᱢᱮᱱᱟᱜᱼᱟ ᱛᱮᱦᱮᱧ ᱜᱮ ᱯᱟᱞᱮ ᱫᱚ᱾ ᱦᱳᱭ, ᱰᱮᱴ 4 ᱛᱟᱹᱨᱤᱠᱷ, ᱛᱮᱦᱮᱧ ᱜᱮ ᱱᱟᱦᱟᱜ ᱟᱹᱭᱩᱵ ᱵᱮᱲᱟ ᱡᱚᱦᱚᱜ᱾ ᱟᱨ ᱵᱟᱵᱚᱱ ᱥᱮᱴᱮᱨ ᱫᱟᱲᱮᱭᱟᱜ ᱠᱟᱱᱟ, ᱪᱮᱫ ᱦᱚᱸ ᱵᱟᱝ ᱠᱟᱱᱟ᱾ ᱟᱫᱚ ᱜᱟᱯᱟ ᱜᱮ ᱱᱟᱦᱟᱜ ᱟᱹᱭᱩᱵ ᱡᱚᱦᱚᱜ ᱴᱟᱭᱤᱢ ᱠᱚᱵᱚᱱ ᱧᱟᱢ ᱞᱮᱠᱷᱟᱱ ᱫᱟᱬᱟ ᱵᱟᱲᱟ ᱟᱹᱜᱩ ᱧᱚᱜᱟᱵᱚᱱ ᱚᱱᱛᱮ ᱦᱚᱸ᱾ ᱠᱟᱹᱢᱤ ᱠᱚ ᱤᱫᱤ ᱛᱮᱜᱮ ᱱᱤᱛᱚᱜ ᱵᱟᱭ ᱥᱚᱢᱚᱭ ᱠᱟᱱᱟ᱾ ᱪᱟᱞᱟᱣ ᱦᱚᱸ᱾ ᱟᱨ ᱟᱢ ᱫᱚ ᱠᱷᱚᱵᱚᱨ ᱞᱟᱹᱭ ᱧᱚᱜ ᱢᱮ᱾ ᱴᱷᱤᱠ ᱜᱮᱭᱟ? ᱦᱳᱭ᱾ ᱱᱟᱯᱟᱭ ᱜᱮᱭᱟᱢ ᱛᱚ? ᱦᱳᱭ᱾ ᱠᱩᱞᱤ ᱧᱚᱜ ᱠᱚᱢ, ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱢᱮᱱᱟᱜ ᱯᱮ, ᱚᱱᱠᱟ ᱧᱚᱜ ᱟᱠᱚ ᱢᱮ᱾ ᱢᱮᱛᱟ ᱠᱚᱢ᱾ ᱚᱞ ᱠᱟᱛᱮ ᱞᱟᱹᱭ ᱯᱮ ᱪᱮᱫ ᱞᱮᱠᱟ ᱢᱮᱱᱟᱜ ᱯᱮᱭᱟ᱾ ᱚᱱᱠᱟᱭ ᱢᱮ ᱞᱚᱜᱚᱱ᱾ ᱵᱟᱭ ᱢᱮᱱᱮᱜᱼᱟ᱾ ᱵᱟᱢ ᱢᱮᱱᱟ? ᱟᱪᱪᱷᱟ, ᱴᱷᱤᱠ ᱜᱮᱭᱟ ᱛᱚᱵᱮ᱾ ᱛᱚᱵᱮ ᱴᱷᱤᱠ ᱜᱮᱭᱟ, ᱥᱤᱫᱷᱟᱹ ᱫᱟᱠᱟ ᱡᱚᱢ ᱡᱚᱦᱚᱜ ᱩᱛᱟᱹᱨ ᱵᱚᱱ ᱧᱟᱯᱟᱢᱟ ᱱᱟᱦᱟᱜ, ᱟᱨ ᱤᱱᱟᱹᱜ ᱛᱮ ᱟᱵᱚ ᱠᱤᱪᱷᱤ ᱜᱟᱱ ᱵᱞᱚᱜ ᱵᱚᱱ ᱮᱰᱤᱴᱤᱝ ᱦᱟᱛᱟᱲ ᱠᱟᱜᱼᱟ᱾ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ, ᱟᱨ ᱦᱚᱞᱟ ᱢᱟ ᱚᱱᱠᱟ ᱵᱞᱚᱜ ᱦᱚᱸ ᱵᱟᱵᱚᱱ ᱢᱩᱪᱟᱹᱫ ᱫᱟᱲᱮᱭᱟᱫᱟ᱾ ᱟᱨ ᱚᱱᱮ ᱥᱮᱛᱟᱜ ᱨᱮᱵᱚᱱ ᱧᱮᱞ ᱠᱮᱫ ᱠᱤᱱᱟ ᱵᱟᱵᱟ ᱟᱨ ᱦᱩᱰᱤᱧᱤᱡ ᱵᱟᱹᱵᱩ ᱫᱚ ᱩᱱᱠᱤᱱ ᱫᱚ ᱥᱟᱦᱟᱱ ᱠᱤᱱ ᱯᱟᱲᱟᱜ ᱠᱟᱱᱟ, ᱟᱨ ᱟᱵᱚ ᱫᱚ ᱱᱟᱦᱟᱜ ᱠᱟᱹᱢᱤ ᱥᱮᱫ ᱵᱚᱱ ᱚᱰᱚᱠ ᱟᱠᱟᱱᱟ᱾ ᱛᱟᱵᱚᱱ ᱵᱮᱜᱽ ᱨᱮ ᱥᱟᱵ ᱟᱠᱟᱫ ᱟᱭ, ᱟᱨ ᱢᱤᱫ ᱦᱚᱲ ᱵᱚᱱ ᱛᱟᱺᱜᱤ ᱟᱠᱟᱫᱮᱭᱟ, ᱦᱤᱡᱩᱜ ᱠᱟᱱᱟᱭ, ᱱᱚᱰᱮ ᱵᱚᱞᱚ ᱟᱠᱟᱱᱟᱭ᱾ ᱟᱨ ᱟᱬᱜᱟᱛ ᱨᱮ ᱠᱟᱹᱢᱤ ᱪᱟᱞᱟᱣ ᱦᱩᱭᱩᱜ ᱠᱟᱱᱟ, ᱪᱮᱫᱟᱜ ᱥᱮ ᱟᱹᱰᱤ ᱡᱳᱨ ᱥᱤᱛᱩᱝ ᱠᱟᱱᱟ᱾ ᱚᱱᱟ ᱤᱫᱤ ᱛᱮ ᱟᱬᱜᱟᱛ ᱨᱮ ᱠᱟᱹᱢᱤ ᱪᱟᱵᱟ ᱵᱟᱲᱟ ᱠᱟᱛᱮ ᱟᱫᱚ ᱱᱟᱦᱟᱜ ᱵᱚᱱ ᱪᱷᱩᱴᱤ ᱠᱟᱛᱮ ᱫᱷᱤᱱᱟᱹᱝ ᱫᱩᱢᱦᱟᱹ ᱥᱮᱫ ᱵᱚᱱ ᱢᱚᱱᱮ ᱟᱠᱟᱫᱼᱟ᱾ ᱟᱨ ᱛᱮᱦᱮᱧᱟᱜ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱥᱮᱛᱟᱜ, ᱥᱟᱹᱜᱩᱱ ᱡᱚᱦᱟᱨ, ᱵᱟᱭ ᱵᱟᱭ᱾